ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱨᱤᱱ ᱯᱟᱥ ᱟᱣᱩᱴ ᱜᱤᱫᱟᱹᱨ ᱠᱚ ᱥᱚᱨᱚᱥ ᱢᱟᱹᱱ ᱠᱚ ᱮᱢᱟᱫ ᱠᱚᱣᱟ ᱱᱚᱦᱟ ᱴᱨᱚᱥᱴ ᱯᱟᱦᱴᱟ ᱥᱮᱫ ᱠᱷᱚᱱ, ᱟᱨ ᱵᱟᱝᱢᱟ ᱡᱟᱦᱟᱸ ᱴᱨᱚᱥᱴ ᱛᱮ ᱥᱟᱱᱛᱟᱲᱤ ᱢᱚᱰᱮᱞ ᱥᱠᱩᱞ ᱪᱟᱹᱞᱩᱜ ᱠᱟᱱᱟ, ᱚᱱᱟ ᱴᱨᱚᱥᱴ ᱯᱟᱦᱴᱟ ᱥᱮᱫ ᱠᱷᱚᱱ ᱥᱚᱨᱚᱥ ᱢᱟᱹᱱ ᱠᱚ ᱮᱢᱟᱫ ᱠᱚᱣᱟ ᱜᱩᱨᱩ ᱜᱚᱢᱠᱮᱭᱟᱜ ᱡᱟᱱᱟᱢ ᱢᱟᱦᱟ ᱨᱮ᱾ 2007 ᱨᱮ ᱮᱦᱚᱵ ᱞᱮᱱ ᱱᱚᱦᱟ ᱴᱨᱚᱥᱴ ᱯᱟᱦᱴᱟ ᱥᱮᱫ ᱠᱷᱚᱱ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱨᱤᱱ ᱜᱤᱫᱽᱨᱟᱹ ᱯᱩᱱ ᱫᱷᱟᱯ ᱜᱟᱱ ᱢᱮᱴᱨᱤᱠ ᱠᱚ ᱯᱟᱥ ᱟᱠᱟᱫᱼᱟ ᱟᱨ ᱱᱤᱛᱚᱝ ᱟᱞᱟᱜᱽ ᱟᱞᱟᱜᱽ ᱠᱚᱞᱮᱡᱽ ᱨᱮᱠᱚ ᱚᱞᱚᱜ ᱠᱟᱱᱟ᱾ ᱩᱱᱠᱩ ᱢᱮᱴᱨᱤᱠ ᱯᱟᱥ ᱜᱤᱫᱽᱨᱟᱹ ᱠᱚᱜᱮ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱱᱚᱣᱟ ᱥᱚᱨᱚᱥ ᱢᱟᱹᱱ ᱠᱚ ᱮᱢᱟ ᱟᱠᱟᱫ ᱠᱚᱣᱟ᱾ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱢᱮᱱᱫᱚ 2007 ᱨᱮ ᱮᱦᱚᱵ ᱞᱮᱱᱟ᱾ ᱡᱟᱦᱟᱸ ᱞᱮᱠᱟ English medium school, Odia medium school, ᱪᱮ ᱦᱤᱱᱫᱤ ᱢᱤᱰᱤᱭᱟᱢ ᱥᱠᱩᱞ, ᱪᱮ ᱵᱮᱝᱜᱚᱞᱤ ᱢᱤᱰᱤᱭᱟᱢ ᱥᱠᱩᱞ, ᱚᱱᱮ ᱚᱱᱠᱟ ᱜᱮ ᱱᱚᱣᱟ ᱥᱟᱱᱛᱟᱲᱤ ᱢᱚᱰᱮᱞ ᱪᱮ ᱥᱟᱱᱛᱟᱲᱤ ᱢᱤᱰᱤᱭᱟᱢ ᱥᱠᱩᱞ ᱱᱤᱛ ᱳᱰᱤᱥᱟ ᱨᱮ ᱛᱩᱨᱩᱭ ᱜᱚᱴᱟᱝ ᱪᱟᱞᱟᱜ ᱠᱟᱱᱟ᱾ ᱟᱨ ᱱᱚᱣᱟ ᱜᱮᱠᱚ ᱢᱮᱛᱟᱜᱟᱜ ᱠᱟᱱᱟ ᱳᱰᱤᱥᱟ ᱨᱮᱱᱟᱝ ᱮᱛᱚᱦᱚᱵ ᱥᱟᱱᱛᱟᱲᱤ ᱢᱚᱰᱮᱞ ᱥᱠᱩᱞ᱾ ᱪᱚᱞᱚ ᱛᱚᱵᱮ, ᱩᱱᱠᱩ ᱡᱟᱦᱟᱸᱭ ᱠᱚ ᱯᱟᱥ ᱟᱣᱩᱴ ᱟᱠᱟᱱ ᱜᱤᱫᱟᱹᱨ, ᱡᱟᱦᱟᱸᱭ ᱥᱚᱨᱚᱥ ᱢᱟᱹᱱ ᱠᱚ ᱮᱢᱟᱫ ᱠᱚᱣᱟ, ᱩᱱᱠᱩ ᱵᱚ ᱠᱩᱞᱤ ᱠᱚᱣᱟ ᱫᱚ ᱚᱠᱟ ᱠᱚᱨᱮ ᱠᱚ ᱚᱞᱚᱜ ᱠᱟᱱᱟ ᱪᱮ ᱚᱠᱟ ᱠᱚᱨᱮ ᱠᱚ ᱠᱟᱹᱢᱤ ᱫᱟᱹᱢᱤᱭᱮᱫᱼᱟ᱾ ᱤᱧᱟᱹᱜ ᱧᱩᱛᱩᱢ ᱫᱚ ᱡᱚᱜᱟ ᱥᱚᱨᱮᱱ᱾ ᱟᱨ ᱟᱞᱮ ᱟᱹᱛᱩ ᱫᱚ ᱥᱚᱨᱮᱜᱚᱰᱟ᱾ ᱟᱨ ᱤᱧ ᱫᱚ ᱯᱷᱟᱥᱴ ᱚᱸᱰᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱨᱤᱧ ᱮᱛᱚᱦᱚᱵ ᱤᱧ ᱯᱟᱲᱦᱟᱣ ᱞᱮᱱᱟ ᱛᱟᱦᱮᱸᱫ᱾ ᱛᱤᱱᱟᱹᱜ ᱠᱷᱚᱱᱟᱜ? 1 ᱠᱞᱟᱥ ᱠᱷᱚᱱᱟᱜ᱾ ᱱᱚᱸᱰᱮ ᱫᱚ ᱡᱚᱛᱚ ᱥᱟᱱᱛᱟᱲ ᱛᱮᱜᱮ ᱛᱟᱦᱮᱸ ᱠᱟᱱᱟ᱾ ᱡᱟᱦᱟᱸ ᱞᱮᱠᱟ ᱫᱚ ᱟᱵᱚᱣᱟᱜ ᱯᱷᱟᱥᱴ ᱞᱮᱝᱜᱩᱭᱮᱡᱽ ᱦᱤᱥᱟᱹᱵ ᱛᱮ ᱡᱟᱦᱟᱸ ᱞᱮᱠᱟ ᱥᱟᱱᱛᱟᱲᱤ ᱥᱟᱶᱦᱮᱫ ᱱᱟᱦᱟᱜ ᱱᱚᱸᱰᱮ ᱫᱚ᱾ ᱛᱟᱨᱯᱚᱨᱮ ᱮᱞᱠᱷᱟ, ᱤᱝᱞᱤᱥ, ᱦᱤᱱᱫᱤ, ᱡᱚᱛᱚᱣᱟᱜ ᱢᱟᱱᱮ ᱟᱭᱢᱟ ᱜᱟᱱ ᱵᱳᱭ ᱠᱚᱫᱚ ᱡᱚᱛᱚ ᱥᱟᱱᱛᱟᱲ ᱛᱮᱜᱮ ᱛᱟᱦᱮᱸ ᱠᱟᱱᱟ᱾ ᱚᱞᱪᱤᱠᱤ ᱛᱮ? ᱚᱞᱪᱤᱠᱤ ᱛᱮ᱾ ᱟᱪᱪᱷᱟ, ᱱᱤᱛᱚᱝ ᱫᱚ ᱚᱠᱟᱨᱮᱢ ᱚᱞᱚᱜ ᱠᱟᱱᱟ? ᱱᱤᱛᱚᱜ ᱫᱚ MPC autonomous college ᱨᱤᱧ ᱯᱟᱲᱦᱟᱜ ᱠᱟᱱᱟ᱾ ᱟᱵᱚ ᱵᱟᱨᱤᱯᱟᱫᱟ ᱨᱮ? ᱦᱮᱸ, ᱵᱟᱨᱤᱯᱟᱫᱟ ᱨᱮ᱾ ᱪᱮᱫ ᱮᱢ ᱯᱟᱲᱦᱟᱜ ᱠᱟᱱᱟ? ᱥᱟᱱᱛᱟᱲᱤ ᱚᱱᱟᱨᱥ ᱛᱮ, ᱟᱨᱴᱥ᱾ ᱟᱨᱴᱥ᱾ ᱦᱳᱭ᱾ ᱤᱧᱟᱹᱜ ᱧᱩᱛᱩᱢ ᱫᱚ ᱢᱚᱫᱚᱱ ᱥᱚᱨᱮᱱ ᱟᱨ ᱚᱲᱟᱜ ᱫᱚ ᱦᱩᱭᱩᱜ ᱠᱟᱱᱟ ᱡᱟᱢᱥᱮᱫᱽᱯᱩᱨ, ᱴᱟᱴᱟ᱾ ᱛᱚ ᱱᱚᱣᱟ ᱥᱟᱱᱛᱟᱞ ᱢᱚᱰᱮᱞ ᱥᱠᱩᱞ ᱠᱷᱚᱱᱟᱜ ᱜᱮ 1 ᱠᱷᱚᱱᱟᱜ 9 ᱠᱞᱟᱥ ᱫᱷᱟᱹᱨᱤᱡ ᱞᱤᱧ, ᱮᱛᱚᱦᱚᱵ ᱠᱷᱚᱱᱟᱜ ᱞᱤᱧ ᱯᱟᱲᱦᱟᱣ ᱮᱱᱟ᱾ ᱚᱠᱟ ᱡᱟᱭᱜᱟ ᱨᱮ? ᱱᱚᱰᱮ ᱪᱤᱨᱩᱜᱚᱰᱟ ᱨᱮ᱾ ᱪᱤᱨᱩᱜᱚᱰᱟ ᱨᱮ᱾ ᱦᱚᱸ᱾ ᱛᱚ ᱯᱟᱲᱦᱟᱣ ᱠᱟᱛᱮ ᱟᱹᱰᱤ ᱠᱤᱪᱷᱩ ᱱᱚᱰᱮ ᱠᱷᱚᱱᱟᱜ ᱜᱮᱭᱟᱱ ᱠᱚ ᱟᱨᱡᱟᱣ ᱦᱩᱭᱱᱟ᱾ ᱟᱨ ᱢᱟᱱᱮ ᱚᱲᱟᱜ ᱨᱮᱱᱟᱜ ᱫᱤᱠᱠᱟᱹᱛ ᱯᱟᱨᱮᱥᱟᱱᱤ ᱤᱫᱤ ᱠᱟᱛᱮ ᱢᱟᱱᱮ 9 ᱠᱷᱚᱱᱟᱜ ᱱᱚᱰᱮ ᱞᱤᱧ ᱚᱰᱚᱠᱮᱱᱟ, ᱱᱚᱰᱮ ᱠᱷᱚᱱᱟᱜ ᱢᱟᱱᱮ ᱵᱟᱹᱞᱤᱧ ᱫᱟᱲᱮᱭᱟᱜ ᱠᱟᱱᱟ ᱱᱚᱛᱮ ᱢᱮᱱᱴᱮᱱ, ᱢᱟᱱᱮ ᱨᱮᱡᱤᱥᱴᱨᱮᱥᱚᱱ ᱦᱚᱸ ᱩᱱ ᱥᱚᱢᱚᱭ ᱵᱟᱭ ᱦᱩᱭ ᱞᱮᱱᱟ᱾ ᱛᱚ ᱚᱱᱟ ᱤᱫᱤᱛᱮ ᱵᱳᱨᱰ ᱮᱠᱡᱟᱢ ᱵᱟᱹᱞᱤᱧ ᱮᱢ ᱫᱟᱲᱮᱭᱟᱜᱼᱟ᱾ ᱛᱚ ᱱᱚᱰᱮᱱᱟᱜ ᱡᱟᱦᱟᱸ ᱜᱮᱭᱟᱱ ᱟᱨᱡᱟᱣ ᱠᱟᱛᱮ ᱦᱟᱱᱟ ᱢᱚᱛᱞᱚᱵ ᱦᱤᱱᱫᱤ ᱢᱤᱰᱤᱭᱟᱢ ᱨᱮ ᱡᱟᱦᱟᱸ ᱥᱠᱩᱞ ᱨᱮᱞᱤᱧ ᱮᱰᱢᱤᱥᱚᱱ ᱦᱟᱛᱟᱣ ᱮᱱᱟ, ᱛᱚ ᱱᱚᱰᱮᱱᱟᱜ ᱜᱮᱭᱟᱱ ᱤᱫᱤ ᱠᱟᱛᱮ ᱚᱸᱰᱮ ᱢᱟᱱᱮ ᱟᱹᱰᱤ ᱱᱟᱯᱟᱭ ᱢᱟᱨᱠᱥ ᱞᱤᱧ ᱟᱹᱜᱩ ᱠᱮᱜᱼᱟ᱾ ᱛᱚ ᱢᱟᱱᱮ ᱱᱚᱰᱮ 9 ᱨᱮᱵᱤᱱ ᱵᱟᱹᱜᱤ ᱠᱮᱜᱼᱟ? ᱦᱮᱸ, ᱵᱟᱹᱜᱤ ᱠᱮᱜᱼᱟ ᱞᱤᱧ᱾ 9 ᱨᱮᱵᱤᱱ ᱮᱰᱢᱤᱥᱚᱱ 9, ᱦᱚᱸ, ᱮᱰᱢᱤᱥᱚᱱ ᱠᱟᱛᱮ ᱚᱸᱰᱮᱱᱟᱜ ᱨᱮᱡᱟᱞᱴ ᱟᱹᱰᱤ ᱪᱮᱦᱨᱟ ᱦᱮᱡ ᱮᱱᱟ᱾ ᱱᱚᱰᱮᱱᱟᱜ ᱡᱟᱦᱟᱸ ᱜᱮᱭᱟᱱ ᱟᱨᱡᱟᱣ ᱞᱮᱱᱟ, ᱚᱱᱟ ᱦᱚᱸ ᱚᱸᱰᱮ ᱞᱤᱧ ᱥᱚᱫᱚᱨ ᱠᱮᱜᱼᱟ᱾ ᱮᱱᱠᱷᱟᱱ ᱟᱹᱰᱤ ᱢᱚᱱᱮ ᱡᱤᱣᱤ ᱨᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱡᱟᱦᱟᱸ ᱛᱤᱱᱟᱹᱜ ᱢᱟᱪᱮᱫ ᱢᱟᱪᱮᱛᱟᱹᱱᱤ ᱠᱚ ᱢᱮᱱᱟᱜ ᱠᱚᱣᱟ, ᱩᱱᱠᱩᱣᱟᱜ ᱡᱟᱦᱟᱸ ᱜᱮᱭᱟᱱ ᱢᱟᱱᱮ ᱟᱞᱮ ᱞᱮ ᱟᱨᱡᱟᱣ ᱠᱟᱜᱼᱟ, ᱟᱹᱰᱤ ᱱᱟᱯᱟᱭ ᱵᱩᱡᱷᱟᱹᱣ ᱮᱱᱟ᱾ ᱟᱨ ᱚᱱᱟ ᱩᱭᱦᱟᱹᱨᱚᱜ ᱠᱷᱟᱱ ᱢᱚᱱᱮ ᱡᱤᱣᱤ ᱨᱮ ᱟᱹᱰᱤ ᱨᱟᱹᱥᱠᱟᱹ ᱵᱩᱡᱷᱟᱹᱜᱼᱟ᱾ ᱟᱪᱪᱷᱟ, ᱛᱚ ᱱᱤᱛᱚᱝ ᱫᱚ ᱚᱠᱟᱨᱮ ᱵᱤᱱ ᱚᱞᱚᱜ ᱠᱟᱱᱟ? ᱱᱤᱛᱚᱜ ᱫᱚ ᱦᱟᱱᱛᱮ ᱢᱟᱱᱮ LBSM college ᱨᱮᱞᱤᱧ ᱮᱰᱢᱤᱥᱚᱱ ᱞᱤᱧ ᱦᱟᱛᱟᱣ ᱞᱮᱫᱼᱟ᱾ ᱛᱚ 12 ᱨᱮ ᱮᱰᱢᱤᱥᱚᱱ ᱠᱟᱛᱮ ᱵᱟᱹᱜᱤ ᱞᱟᱜᱼᱟ ᱞᱤᱧ ᱟᱹᱞᱤᱧ᱾ ᱟᱪᱪᱷᱟ, ᱦᱚᱸ᱾ ᱱᱤᱛᱚᱝ ᱫᱚ ᱦᱟᱸᱜ ᱚᱲᱟᱜ ᱨᱮᱜᱮ ᱢᱮᱱᱟᱜ ᱵᱤᱱᱟ? ᱦᱚᱸ, ᱱᱤᱛᱚᱜ ᱫᱚ ᱚᱲᱟᱜ ᱨᱮ, ᱤᱱᱟᱹ ᱯᱚᱨᱮ ᱱᱤᱛᱚᱜ ᱫᱚ ᱠᱟᱹᱢᱤ ᱧᱟᱢ ᱟᱠᱟᱫ ᱞᱤᱧ ᱦᱟᱸᱜ, ᱠᱟᱹᱢᱤ ᱠᱟᱱᱟᱞᱤᱧ ᱦᱟᱸᱜ᱾ ᱚᱠᱟᱨᱮ ᱟᱭᱪᱟᱨ ᱱᱤᱛᱚᱜ ᱫᱚ ᱠᱳᱢᱯᱟᱱᱤ, ᱦᱮᱸ? ᱟᱭᱪᱟᱨ ᱠᱳᱢᱯᱟᱱᱤ ᱨᱮᱞᱤᱧ ᱠᱟᱹᱢᱤ ᱠᱟᱱᱟ ᱦᱟᱸᱜ ᱱᱤᱛᱚᱜ ᱫᱚ᱾ ᱟᱭᱪᱚᱨ? ᱦᱮᱸ᱾ ᱱᱚᱣᱟ ᱡᱟᱦᱟᱸ ᱜᱟᱹᱰᱤ ᱠᱚ ᱵᱮᱱᱟᱜ ᱠᱟᱱᱟ, ᱦᱳᱭ, ᱟᱭᱪᱚᱨ ᱠᱳᱢᱯᱟᱱᱤ ᱨᱮ᱾ ᱦᱳᱭ, ᱦᱳᱭ᱾ ᱚᱠᱟᱨᱮ ᱚᱱᱟ ᱫᱚ? ᱚᱱᱟ ᱫᱚ ᱢᱮᱱᱟᱜᱼᱟ ᱡᱟᱢᱥᱮᱫᱽᱯᱩᱨ, ᱥᱤᱢᱚᱞ ᱰᱟᱸᱜᱟ᱾ ᱥᱤᱢᱚᱞ ᱰᱟᱸᱜᱟ᱾ ᱦᱮᱸ᱾ ᱟᱪᱪᱷᱟ᱾ ᱛᱤᱱᱟᱹᱜ ᱫᱤᱱ ᱦᱩᱭᱱᱟ ᱠᱟᱹᱢᱤ ᱠᱟᱛᱮ? ᱠᱟᱹᱢᱤ ᱠᱟᱛᱮ ᱱᱤᱛᱚᱜ ᱱᱟᱣᱟ᱾ ᱤᱧᱟᱹᱜ ᱧᱩᱛᱩᱢ ᱫᱚ ᱥᱩᱪᱤᱛᱨᱟ ᱴᱩᱰᱩ, ᱟᱞᱮ ᱟᱹᱛᱩ ᱫᱚ ᱡᱷᱤᱞᱤᱫᱟᱢ᱾ ᱟᱨ ᱯᱟᱲᱦᱟᱣ ᱚᱠᱟᱨᱮᱢ ᱯᱟᱲᱦᱟᱜ ᱠᱟᱱ ᱛᱟᱦᱮᱸᱫ? ᱤᱧ ᱫᱚ ᱯᱨᱚᱛᱷᱚᱢ ᱫᱚ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱡᱷᱤᱞᱤᱫᱟᱢ ᱨᱤᱧ ᱯᱟᱲᱦᱟᱜ ᱠᱟᱱ ᱛᱟᱦᱮᱱ, 1 ᱠᱷᱚᱱᱟᱜ 5 ᱫᱷᱟᱹᱵᱤᱡ᱾ ᱛᱮ ᱱᱚᱰᱮ 6 ᱠᱷᱚᱱᱟᱜ 8 ᱫᱷᱟᱹᱵᱤᱡ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱪᱤᱨᱩᱜᱚᱰᱟ᱾ ᱚᱸᱰᱮ 6 ᱠᱷᱚᱱᱟᱜ 8 ᱫᱷᱟᱹᱵᱤᱡ ᱤᱧ ᱯᱟᱲᱦᱟᱣᱮᱱᱟ᱾ ᱚᱸᱰᱮ ᱠᱷᱚᱱᱟᱜ 9, 10 ᱵᱳᱨᱰ ᱢᱟ ᱵᱟᱠᱚ ᱮᱢ ᱦᱚᱪᱚᱣᱟᱜ ᱠᱟᱱ ᱛᱟᱦᱮᱸᱫ ᱟᱵᱚ ᱳᱰᱤᱥᱟ ᱨᱮᱢᱟ᱾ ᱠᱷᱟᱱ ᱱᱚᱰᱮ ᱢᱟ ᱵᱟᱭ ᱥᱚᱢᱵᱷᱚᱵᱚᱜ ᱠᱟᱱ ᱛᱟᱦᱮᱸᱱ ᱛᱮ ᱤᱭᱟᱹ ᱨᱮ ᱵᱮᱝᱜᱚᱞ ᱠᱚ ᱵᱷᱮᱡᱟ ᱠᱮᱫ ᱞᱮᱭᱟ᱾ ᱚᱸᱰᱮ ᱡᱚᱢᱤᱫᱟᱨ ᱰᱟᱸᱜᱟ ᱦᱟᱭ ᱥᱠᱩᱞ ᱨᱮ 9 ᱠᱷᱚᱱᱟᱜ 10 ᱫᱷᱟᱹᱵᱤᱡ ᱛᱮ ᱚᱞ ᱠᱮᱫ ᱛᱤᱧ 10 ᱵᱳᱨᱰ ᱤᱧ ᱮᱢ ᱠᱮᱜᱼᱟ᱾ 10 ᱵᱳᱨᱰ ᱮᱢ ᱦᱩᱭ ᱠᱟᱛᱮᱫ ᱱᱤᱛᱚᱜ ᱤᱭᱟᱹ ᱨᱮ ᱫᱷᱟᱱᱥᱩᱲᱟᱹ ᱟᱹᱫᱤᱵᱟᱹᱥᱤ ᱦᱟᱭ ᱥᱠᱩᱞ HS, ᱚᱸᱰᱮ ᱠᱚᱞᱮᱡᱽ ᱨᱮᱞᱤᱧ ᱮᱰᱢᱤᱥᱚᱱ ᱠᱟᱱᱟ, +2᱾ ᱦᱳᱭ, ᱚᱞ ᱪᱤᱠᱤ ᱛᱮᱜᱮ᱾ ᱤᱧᱟᱹᱜ ᱧᱩᱛᱩᱢ ᱫᱚ ᱨᱚᱥᱢᱤ ᱦᱮᱢᱵᱨᱚᱢ, ᱟᱹᱛᱩ ᱫᱚ ᱫᱤᱜᱷᱤ᱾ ᱟᱨ ᱱᱤᱛᱚᱝ ᱫᱚ ᱚᱠᱟᱨᱮᱢ ᱚᱞᱚᱜ ᱠᱟᱱᱟ? ᱱᱤᱛᱚᱜ ᱫᱚ ᱵᱳᱨᱰ ᱮᱠᱡᱟᱢ ᱮᱢ ᱠᱟᱛᱮ ᱫᱚ ᱵᱟᱹᱧ ᱮᱰᱢᱤᱥᱚᱱ ᱟᱠᱟᱱᱟ ᱦᱟᱸᱜ᱾ ᱮᱰᱢᱤᱥᱚᱱ ᱢᱮ᱾ ᱱᱮᱥ ᱤᱧ ᱮᱰᱢᱤᱥᱚᱱᱚᱜᱼᱟ ᱱᱟᱦᱟᱜ᱾ ᱦᱮᱸ, ᱦᱮᱸ᱾ ᱟᱪᱪᱷᱟ, ᱯᱟᱲᱦᱟᱣ ᱠᱟᱛᱮ ᱪᱤᱞᱤᱢ ᱵᱮᱱᱟᱜᱼᱟ ᱢᱮᱱᱛᱮᱢ ᱩᱭᱦᱟᱹᱨᱮᱜᱼᱟ? ᱯᱟᱲᱦᱟᱣ ᱠᱟᱛᱮ ᱢᱟ ᱴᱤᱪᱟᱨ ᱵᱮᱱᱟᱜ ᱤᱧ ᱪᱮᱥᱴᱟ ᱟᱠᱟᱫᱼᱟ, ᱟᱫᱚ ᱪᱮᱫ ᱞᱮᱠᱟ ᱱᱟᱦᱟᱜ ᱦᱩᱭᱩᱜ ᱠᱟᱱᱟ᱾ ᱧᱮᱞ ᱜᱮᱭᱟ᱾ ᱟᱪᱪᱷᱟ, ᱟᱪᱪᱷᱟ, ᱟᱢᱟᱜ ᱧᱩᱛᱩᱢ ᱪᱮᱫ ᱵᱟᱹᱵᱩ? ᱢᱟᱲᱟᱝ ᱥᱮᱫ ᱦᱮᱡ ᱧᱚᱜᱚᱜ ᱢᱮᱥᱮ᱾ ᱤᱧᱟᱹᱜ ᱧᱩᱛᱩᱢ ᱫᱚ ᱠᱨᱤᱥᱱᱟ ᱦᱮᱢᱵᱨᱚᱢ᱾ ᱟᱹᱛᱩ ᱫᱤᱜᱷᱤ᱾ ᱚᱞᱚᱜ ᱠᱟᱱ ᱛᱟᱦᱮᱱᱤᱧ ᱟᱞᱮ ᱟᱹᱛᱩ ᱟᱥᱲᱟ ᱨᱮᱜᱮ, ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱫᱤᱜᱷᱤ᱾ ᱚᱸᱰᱮ ᱜᱮ 1 ᱠᱷᱚᱱ 5 ᱫᱷᱟᱹᱵᱤᱡ ᱤᱧ ᱚᱞᱚᱜ ᱠᱟᱱ ᱛᱟᱦᱮᱱ᱾ 6, 7, 8 ᱫᱚ ᱪᱤᱨᱩᱜᱚᱰᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱦᱟᱭ ᱥᱠᱩᱞ ᱨᱤᱧ ᱦᱮᱡ ᱮᱱᱟ᱾ ᱟᱨ ᱱᱤᱛᱚᱝ ᱫᱚ? ᱱᱤᱛᱚᱜ ᱫᱚ 9, 10 ᱫᱚ ᱡᱚᱢᱤᱱᱫᱟᱨ ᱰᱟᱸᱜᱟ ᱡᱩᱱᱤᱭᱚᱨ ᱦᱟᱭ ᱥᱠᱩᱞ, ᱚᱸᱰᱮ ᱞᱤᱧ ᱥᱮᱱ ᱞᱮᱱᱟ᱾ 10 ᱵᱳᱨᱰ ᱮᱢ ᱠᱟᱛᱮ ᱯᱟᱥ ᱟᱣᱩᱴ ᱠᱟᱛᱮ ᱱᱤᱛᱚᱜ ᱞᱤᱧ ᱫᱷᱟᱱᱥᱩᱲᱟᱹ ᱟᱹᱫᱤᱵᱟᱹᱥᱤ ᱦᱟᱭ ᱥᱠᱩᱞ ᱨᱮᱞᱤᱧ ᱮᱰᱢᱤᱥᱚᱱ ᱠᱟᱱᱟ᱾ +2᱾ ᱯᱷᱟᱥᱴ ᱤᱭᱟᱨ ᱨᱮ? First year. ᱟᱪᱪᱷᱟ, ᱟᱪᱪᱷᱟ᱾ ᱤᱧ ᱵᱟᱜᱷᱨᱟᱭ ᱦᱮᱢᱵᱨᱚᱢ, ᱟᱹᱛᱩ ᱪᱤᱨᱩᱜᱚᱲᱟ ᱵᱚᱦᱚᱲᱫᱟ᱾ ᱟᱨ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮᱱ ᱯᱷᱟᱣᱩᱱᱰᱟᱨ, ᱡᱟᱦᱟᱸ ᱪᱮ ᱱᱚᱦᱟ ᱴᱨᱟᱥᱴ ᱟᱱᱰᱟᱨ ᱛᱮ ᱪᱟᱞᱟᱜ ᱠᱟᱱᱟ᱾ ᱟᱨ ᱛᱮᱦᱮᱧ ᱡᱟᱦᱟᱸ ᱜᱤᱫᱟᱹᱨ ᱯᱮ ᱡᱚ ᱯᱮ ᱢᱟᱹᱱ ᱥᱟᱨᱦᱟᱣ ᱥᱟᱠᱟᱢ ᱠᱚᱯᱮ ᱮᱢᱟᱫ ᱠᱚᱣᱟ, ᱪᱮᱫ ᱵᱟᱵᱚᱫ, ᱪᱮᱫ ᱞᱮᱠᱟ ᱚᱱᱟ ᱫᱚ? ᱟᱫᱚ ᱟᱵᱚ ᱢᱟ ᱥᱟᱱᱛᱟᱲ ᱠᱟᱱᱟ ᱵᱚ, ᱯᱟᱹᱨᱥᱤ ᱢᱟ ᱥᱟᱱᱛᱟᱲ ᱜᱮ᱾ ᱟᱫᱚ 2003 ᱨᱮ ᱡᱚᱠᱷᱚᱱ ᱟᱵᱚᱣᱟᱜ ᱥᱟᱱᱛᱟᱲ ᱯᱟᱹᱨᱥᱤ ᱥᱤᱰᱩᱞ ᱞᱮᱝᱜᱩᱭᱮᱡᱽ ᱮᱱᱟ, ᱥᱤᱰᱩᱞ ᱞᱮᱝᱜᱩᱭᱮᱡᱽ ᱨᱮᱭᱟᱜ ᱢᱮᱱᱮᱛ ᱫᱚ ᱦᱩᱭᱩᱜ ᱠᱟᱱᱟ, ᱡᱟᱦᱟᱸ ᱨᱮ ᱟᱵᱚ 10% ᱥᱟᱱᱛᱟᱲ ᱦᱚᱲ ᱵᱚ ᱛᱟᱦᱮᱱᱟ, ᱚᱸᱰᱮ ᱫᱚ ᱱᱚᱣᱟ ᱚᱯᱷᱤᱥᱤᱭᱟᱞ ᱞᱮᱝᱜᱩᱭᱮᱡᱚᱜᱼᱟ᱾ ᱟᱫᱚ ᱚᱯᱷᱤᱥᱤᱭᱟᱞ ᱞᱮᱝᱜᱩᱭᱮᱡᱽ ᱢᱟ ᱚᱞ ᱛᱚᱞ ᱵᱟᱝᱠᱷᱟᱱ ᱚᱠᱟ ᱞᱮᱠᱟ ᱚᱯᱷᱤᱥᱤᱭᱟᱞ ᱞᱮᱝᱜᱩᱭᱮᱡᱚᱜᱼᱟ? ᱟᱫᱚ ᱚᱞ ᱛᱚᱞ ᱦᱚᱸ ᱚᱠᱟᱨᱮ ᱦᱩᱭᱩᱜᱼᱟ? ᱟᱥᱲᱟ ᱨᱮ ᱦᱩᱭᱩᱜᱼᱟ᱾ ᱚᱱᱟᱨᱮ ᱟᱫᱚ ᱡᱚᱠᱷᱚᱱ ᱥᱟᱱᱛᱟᱲ ᱥᱤᱰᱩᱞ ᱞᱮᱝᱜᱩᱭᱮᱡᱽ ᱟᱠᱟᱱ ᱠᱷᱟᱱ, ᱥᱟᱱᱛᱟᱲ ᱯᱟᱹᱨᱥᱤ ᱨᱮᱱᱟᱝ ᱟᱥᱲᱟ ᱦᱚᱸ ᱞᱟᱹᱠᱛᱤ᱾ ᱚᱱᱟᱨᱮ ᱟᱫᱚ ᱡᱚᱠᱷᱚᱱ ᱥᱠᱩᱞ ᱫᱚ ᱯᱨᱟᱭᱵᱷᱮᱴᱟᱭᱡᱮᱥᱚᱱ ᱟᱠᱟᱱᱟ, ᱟᱫᱚ ᱩᱭᱦᱟᱹᱨ ᱦᱮᱡ ᱮᱱᱟ, ᱟᱵᱚ ᱦᱚᱸ ᱪᱮᱫ ᱞᱮᱠᱟᱨᱮ ᱱᱚᱣᱟ ᱥᱟᱱᱛᱟᱲ ᱢᱚᱰᱮᱞ ᱥᱠᱩᱞ ᱵᱚ ᱵᱮᱱᱟᱣᱟ᱾ ᱚᱱᱟ ᱩᱭᱦᱟᱹᱨ ᱛᱮ ᱱᱚᱣᱟ ᱥᱠᱩᱞ ᱵᱮᱨᱮᱫ ᱨᱮᱱᱟᱝ ᱟᱫᱷᱟᱨ ᱫᱚ ᱦᱩᱭᱩᱜ ᱠᱟᱱᱟ ᱡᱟᱦᱟᱸ ᱜᱮ ᱨᱮᱡᱤᱥᱴᱟᱨᱰ ᱴᱨᱟᱥᱴ ᱵᱟᱝᱠᱷᱟᱱ ᱥᱳᱥᱟᱭᱴᱤ ᱦᱩᱭᱩᱜ ᱞᱟᱹᱠᱛᱤ᱾ ᱟᱫᱚ ᱚᱱᱟ ᱞᱮᱠᱟᱛᱮ ᱯᱩᱭᱞᱩ ᱫᱚ ᱱᱚᱦᱟ ᱴᱨᱟᱥᱴ ᱨᱮᱡᱤᱥᱴᱨᱮᱥᱚᱱ ᱦᱩᱭᱮᱱᱟ᱾ ᱠᱷᱟᱱ ᱱᱚᱦᱟ ᱴᱨᱟᱥᱴ ᱟᱱᱰᱟᱨ ᱨᱮ ᱱᱚᱣᱟ ᱥᱠᱩᱞ ᱫᱚ ᱫᱚᱦᱚᱭᱮᱱᱟ᱾ ᱥᱠᱩᱞ ᱫᱚ ᱧᱩᱛᱩᱢ ᱮᱱᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ, ᱡᱟᱦᱟᱸ ᱨᱮ ᱯᱷᱟᱥᱴ ᱞᱮᱝᱜᱩᱭᱮᱡᱽ ᱥᱟᱱᱛᱟᱲ ᱫᱚᱦᱚᱭᱮᱱᱟ, ᱥᱮᱠᱮᱱᱰ ᱞᱮᱝᱜᱩᱭᱮᱡᱽ ᱤᱝᱞᱤᱥ ᱫᱚᱦᱚᱭᱮᱱᱟ, ᱛᱷᱟᱨᱰ ᱞᱮᱝᱜᱩᱭᱮᱡᱽ ᱫᱚ ᱦᱤᱱᱫᱤ ᱫᱚᱦᱚᱭᱮᱱᱟ, ᱯᱷᱳᱨᱛᱷ ᱞᱮᱝᱜᱩᱭᱮᱡᱽ ᱫᱚ ᱡᱮ ᱡᱟᱦᱟᱨ ᱯᱚᱱᱚᱛ ᱵᱟᱠᱷᱨᱟ ᱳᱰᱤᱥᱟ ᱨᱮᱫᱚ ᱩᱲᱤᱭᱟᱹ ᱫᱚᱦᱚᱭᱮᱱᱟ, ᱟᱨ ᱥᱟᱭᱮᱱᱥ, ᱢᱮᱛᱷ, ᱥᱳᱥᱤᱭᱟᱞ ᱥᱟᱭᱮᱱᱥ, ᱚᱱᱟ ᱠᱚᱫᱚ ᱥᱟᱱᱛᱟᱲ ᱛᱮᱜᱮ ᱚᱞ ᱪᱤᱠᱤ ᱛᱮ ᱚᱱᱟ ᱚᱞ ᱟᱹᱨᱩ ᱠᱟᱛᱮ ᱚᱱᱟ ᱠᱚ ᱱᱚᱰᱮ ᱯᱟᱲᱦᱟᱣ ᱨᱮᱱᱟᱝ ᱫᱟᱣ ᱫᱚᱦᱚᱭᱮᱱᱟ, ᱢᱩᱠᱨᱩᱲ ᱮᱱᱟ᱾ ᱤᱱᱟᱹ ᱥᱟᱶᱛᱮ ᱟᱨᱦᱚᱸ ᱱᱚᱣᱟ ᱥᱟᱭᱮᱱᱥ, ᱢᱮᱛᱷ, ᱥᱳᱥᱤᱭᱟᱞ ᱥᱟᱭᱮᱱᱥ ᱢᱮᱱᱫᱚ ᱥᱟᱬᱮᱥ ᱮᱞᱠᱷᱟ ᱟᱨ ᱥᱟᱶᱛᱟ ᱟᱹᱨᱤ, ᱱᱤᱭᱟᱹ ᱥᱩᱢᱩᱝ ᱛᱮ ᱚᱞ ᱯᱟᱲᱦᱟᱣ ᱠᱟᱛᱮ ᱜᱮᱭᱟᱱ ᱢᱟ ᱵᱟᱝ ᱦᱟᱨᱟ ᱢᱟᱨᱟᱝ ᱫᱟᱲᱮᱭᱟᱜᱼᱟ᱾ ᱚᱱᱟ ᱡᱚ ᱚᱞᱚᱜ ᱥᱟᱶᱛᱮ ᱟᱨᱦᱚᱸ ᱮᱴᱟᱜ ᱞᱮᱝᱜᱩᱭᱮᱡᱽ ᱦᱟᱨᱟ, ᱯᱟᱹᱨᱥᱤ ᱦᱟᱨᱟ, ᱥᱟᱶᱦᱮᱫ ᱦᱟᱨᱟ ᱢᱟᱨᱟᱝ ᱞᱟᱹᱜᱤᱫ ᱡᱚ ᱮᱞᱟᱭᱤᱰ ᱵᱩᱠ ᱥᱟᱶᱛᱮᱭᱟᱜ ᱡᱟᱦᱟᱸ ᱰᱤᱠᱥᱱᱟᱨᱤ, ᱥᱟᱱᱛᱟᱲ ᱠᱷᱚᱡ ᱤᱝᱞᱤᱥ ᱰᱤᱠᱥᱱᱟᱨᱤ, ᱚᱱᱟ ᱦᱚᱸ ᱱᱚᱰᱮ ᱵᱮᱱᱟᱣ ᱦᱩᱭᱮᱱᱟ᱾ ᱴᱨᱟᱱᱥᱞᱮᱥᱚᱱ, ᱚᱱᱟ ᱠᱚ ᱵᱮᱱᱟᱣ ᱦᱩᱭᱮᱱᱟ᱾ ᱜᱨᱟᱢᱟᱨ, ᱚᱱᱟ ᱠᱚ ᱵᱮᱱᱟᱣ ᱦᱩᱭᱮᱱᱟ᱾ ᱨᱮᱯᱤᱰᱮᱠᱥ, ᱪᱮᱫ ᱞᱮᱠᱟᱨᱮ ᱜᱤᱫᱽᱨᱟᱹ ᱞᱚᱜᱚᱱ ᱥᱟᱱᱛᱟᱲ ᱠᱷᱚᱡ ᱤᱝᱞᱤᱥ ᱵᱷᱟᱹᱜᱤ ᱥᱟᱺᱦᱤᱡ, ᱯᱩᱥᱴᱟᱹᱣ ᱥᱟᱺᱦᱤᱡ, ᱨᱚᱜᱚᱲ ᱥᱟᱺᱦᱤᱡ ᱠᱚ ᱨᱚᱲ ᱫᱟᱲᱮᱭᱟᱜᱼᱟ, ᱚᱱᱟ ᱞᱟᱹᱜᱤᱫ ᱨᱮᱯᱤᱰᱮᱠᱥ ᱵᱮᱱᱟᱣ ᱮᱱᱟ᱾ ᱟᱫᱚ ᱚᱱᱟ ᱥᱟᱯᱳᱨᱴ ᱵᱳᱭ ᱡᱟᱦᱟᱸ ᱵᱮᱱᱟᱣ ᱮᱱᱟ, ᱚᱱᱟ ᱠᱚ ᱦᱚᱛᱮ ᱟᱫᱚ ᱜᱤᱫᱽᱨᱟᱹ ᱱᱚᱜᱼᱚᱭ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮ ᱥᱟᱱᱛᱟᱲ ᱢᱤᱰᱤᱭᱟᱢ ᱛᱮᱜᱮ ᱪᱟᱱᱟᱪ 1 ᱠᱷᱚᱱ ᱱᱚᱰᱮ 8 ᱦᱟᱹᱵᱤᱡ ᱢᱟ NOC ᱧᱟᱢ ᱟᱠᱟᱱᱟ᱾ 8 ᱯᱚᱨᱮ ᱢᱟ NOC ᱵᱟᱹᱱᱩᱜ ᱟᱱ ᱠᱷᱟᱱ ᱟᱫᱚ ᱵᱮᱝᱜᱚᱞ ᱨᱮ ᱫᱟᱣ ᱧᱟᱢ ᱮᱱ ᱠᱷᱟᱱ ᱚᱸᱰᱮ ᱨᱮᱡᱤᱥᱴᱨᱮᱥᱚᱱ ᱠᱟᱛᱮ ᱱᱚᱰᱮ ᱜᱮ ᱠᱤᱪᱷᱩ ᱫᱤᱱ ᱫᱚ ᱯᱟᱲᱦᱟᱣ ᱦᱩᱭᱮᱱᱟ, ᱮᱠᱡᱟᱢ ᱜᱮ ᱦᱟᱸᱰᱮ ᱮᱢᱚᱜ ᱠᱚ ᱪᱟᱞᱟᱣᱮᱱ ᱞᱮᱠᱟᱜᱮ᱾ ᱟᱫᱚ ᱚᱸᱰᱮ ᱦᱚᱸ ᱵᱮᱝᱜᱚᱞ ᱨᱮᱢᱟ ᱡᱚᱛᱚ ᱵᱚ ᱵᱟᱲᱟᱭᱟ ᱥᱮᱠᱮᱱᱰ ᱞᱮᱝᱜᱩᱭᱮᱡᱽ ᱠᱟᱱᱟ, ᱚᱸᱰᱮ ᱢᱟ ᱥᱚᱨᱠᱟᱨᱟᱜ ᱵᱷᱟᱥᱟ ᱠᱟᱱᱟ, ᱥᱠᱩᱞ ᱦᱚᱸ ᱪᱟᱞᱟᱜ ᱠᱟᱱᱟ, ᱥᱚᱨᱠᱟᱨᱤ ᱥᱠᱩᱞ ᱦᱚᱸ᱾ ᱟᱫᱚ ᱚᱸᱰᱮ ᱡᱚᱠᱷᱚᱱ ᱱᱩᱠᱩ ᱠᱚ ᱪᱟᱞᱟᱣᱮᱱᱟ, ᱚᱸᱰᱮᱱᱟᱜ ᱥᱤᱞᱟᱵᱚᱥ ᱨᱮ ᱮᱠᱡᱟᱢ ᱠᱚ ᱮᱢ ᱠᱮᱜᱼᱟ, ᱚᱸᱰᱮ ᱦᱚᱸ ᱦᱟᱦᱟᱲᱟ ᱜᱮ, ᱚᱸᱰᱮ ᱦᱚᱸᱠᱚ ᱜᱟᱱ ᱠᱮᱜᱼᱟ᱾ ᱚᱸᱰᱮ ᱦᱚᱸ ᱚᱱᱠᱟ ᱧᱮᱞ ᱟᱠᱟᱱᱟ, ᱤᱱᱟᱹ ᱢᱮᱴᱨᱤᱠ ᱯᱟᱥ ᱛᱟᱭᱚᱢ ᱚᱸᱰᱮ ᱡᱚᱠᱷᱚᱱ ᱥᱩᱵᱤᱫᱷᱟ ᱠᱚ ᱧᱟᱢ ᱠᱮᱜᱼᱟ ᱚᱞᱚᱜ ᱨᱮᱱᱟᱜ, ᱮᱱᱠᱷᱟᱱ +2 ᱦᱚᱸ ᱚᱸᱰᱮ ᱜᱮ ᱟᱹᱰᱤᱜᱟᱱ ᱜᱤᱫᱽᱨᱟᱹ ᱠᱚ ᱛᱟᱦᱮᱸᱭᱮᱱᱟ᱾ +2 ᱯᱟᱥ ᱛᱟᱭᱚᱢ ᱚᱸᱰᱮ ᱦᱟᱦᱟᱲᱟ ᱜᱮ ᱠᱞᱟᱥ ᱮᱠᱡᱟᱢ ᱠᱚᱨᱮ ᱦᱚᱸ, ᱚᱱᱠᱟ ᱥᱠᱩᱞ ᱠᱚᱨᱮ ᱦᱚᱸ ᱴᱚᱯᱚᱨᱮᱱ ᱜᱮᱭᱟ ᱠᱚ ᱜᱤᱫᱽᱨᱟᱹ ᱠᱚ᱾ ᱢᱟᱱᱮ ᱟᱠᱚᱨᱮᱱ ᱚᱸᱰᱮᱱ ᱵᱮᱝᱜᱚᱞ ᱜᱤᱫᱽᱨᱟᱹ ᱦᱚᱸᱠᱚ ᱯᱟᱹᱲᱩ ᱦᱚᱪᱚᱭᱮᱱ ᱞᱮᱠᱟ ᱟᱨ ᱚᱱᱟ ᱟᱥᱲᱟ ᱨᱮ ᱜᱤᱫᱽᱨᱟᱹ ᱦᱚᱸ ᱱᱚᱰᱮᱱ ᱠᱚ ᱴᱚᱯᱚᱨ ᱮᱱᱟ ᱠᱚ᱾ ᱮᱱᱠᱷᱟᱱ ᱵᱟᱲᱟᱭᱮᱱᱟ ᱵᱟᱝᱟ, ᱱᱚᱰᱮ ᱫᱚ ᱡᱟᱦᱟᱸ ᱥᱤᱞᱟᱵᱚᱥ ᱫᱚᱦᱚ ᱟᱠᱟᱱᱟ, ᱚᱱᱟ ᱫᱚ ᱵᱷᱟᱹᱜᱤ ᱜᱮ ᱫᱚᱦᱚ ᱟᱠᱟᱱᱟ᱾ ᱚᱱᱠᱟ ᱦᱤᱥᱟᱹᱵ ᱛᱮ ᱛᱤᱱᱟᱹᱝ ᱜᱤᱫᱽᱨᱟᱹ ᱫᱚ ᱟᱨᱦᱚᱸ ᱠᱚ ᱩᱭᱦᱟᱹᱨ ᱨᱩᱣᱟᱹᱲ ᱠᱮᱜᱼᱟ, ᱟᱵᱚ ᱩᱲᱤᱥᱥᱟ ᱨᱮᱢᱟ 9, 10 ᱢᱮᱱᱫᱚ ᱢᱮᱴᱨᱤᱠ ᱢᱟ ᱵᱟᱭ ᱮᱢᱟ, ᱫᱟᱣ ᱮᱢᱚᱜ ᱵᱟᱭ ᱮᱢᱟᱵᱚᱱ ᱠᱟᱱᱟ ᱩᱲᱤᱥᱥᱟ ᱥᱚᱨᱠᱟᱨ᱾ ᱟᱫᱚ ᱚᱸᱰᱮ ᱠᱷᱚᱡ +2 ᱯᱟᱥ ᱠᱟᱛᱮ ᱟᱨᱦᱚᱸ ᱠᱚ ᱨᱩᱣᱟᱹᱲ ᱦᱮᱡ ᱮᱱᱛᱮ +3 ᱱᱚᱰᱮ ᱩᱲᱤᱥᱥᱟ ᱨᱮ ᱟᱨᱦᱚᱸ ᱠᱚ ᱮᱰᱢᱤᱥᱚᱱ ᱟᱠᱟᱱᱟ᱾ ᱟᱫᱚ ᱦᱟᱦᱟᱲᱟᱜ ᱠᱟᱱᱟ ᱠᱚ, ᱦᱟᱦᱟᱲᱟᱜ ᱨᱮᱱᱟᱜ ᱠᱟᱛᱷᱟ, ᱱᱩᱭ ᱥᱟᱱᱛᱟᱲ ᱢᱤᱰᱤᱭᱟᱢ ᱜᱤᱫᱽᱨᱟᱹ ᱱᱟᱰᱮ ᱚᱠᱟ ᱞᱮᱠᱟᱭ ᱦᱮᱡ ᱮᱱᱟ? ᱢᱮᱱᱫᱚ ᱦᱚᱨ ᱫᱚ ᱢᱮᱱᱟᱜ ᱜᱮᱭᱟ, ᱦᱚᱨ ᱫᱚ ᱠᱞᱤᱭᱟᱨ ᱜᱮᱭᱟ᱾ ᱟᱵᱚ ᱛᱟᱲᱟᱢ ᱜᱮ ᱱᱟᱦᱟᱜ ᱵᱟᱵᱚ ᱛᱟᱲᱟᱢ ᱦᱚᱫᱮᱜᱼᱟ᱾ ᱟᱵᱚ ᱢᱟ ᱟᱹᱰᱤᱜᱟᱱ ᱦᱚᱲ, ᱟᱭᱢᱟ ᱦᱚᱲ ᱱᱤᱛᱚᱝ ᱚᱞ ᱪᱤᱠᱤ ᱱᱚᱜᱼᱚᱭ ᱜᱟᱯᱟ ᱠᱷᱟᱱ 100 ᱥᱮᱨᱢᱟ ᱦᱩᱭᱩᱜ ᱞᱟᱹᱜᱤᱫᱚᱜ ᱠᱟᱱᱟ᱾ ᱟᱫᱚ ᱚᱞ ᱪᱤᱠᱤ ᱫᱚ ᱵᱟᱭ ᱵᱷᱟᱹᱜᱤᱭᱟ, ᱵᱟᱭ ᱵᱮᱥᱟ, ᱤᱱᱟᱹ ᱩᱭᱦᱟᱹᱨ, ᱤᱱᱟᱹ ᱢᱚᱱᱮ ᱨᱮᱜᱮ ᱢᱮᱱᱟᱜ ᱵᱚᱱᱟ᱾ ᱚᱞ ᱪᱤᱠᱤ ᱵᱟᱭ ᱵᱮᱥᱟ, ᱚᱱᱟ ᱞᱟᱹᱜᱤᱫ ᱱᱩᱭ ᱱᱚᱦᱟ ᱴᱨᱟᱥᱴ ᱢᱩᱠᱨᱩᱲ ᱠᱟᱛᱮ ᱛᱮᱦᱮᱧ ᱩᱫᱩᱜ ᱥᱚᱫᱚᱨ ᱠᱮᱜᱼᱟ ᱡᱮ ᱱᱚᱜᱼᱚᱭ ᱚᱞ ᱪᱤᱠᱤ ᱛᱮ ᱚᱞ ᱛᱮᱦᱚᱸ ᱱᱚᱜᱼᱚᱭ ᱜᱤᱫᱽᱨᱟᱹ ᱛᱮᱦᱮᱧ ᱠᱞᱟᱥ 1 ᱠᱷᱚᱱ +3 ᱦᱟᱹᱵᱤᱡ ᱠᱚ ᱨᱮᱞᱟᱣ ᱟᱠᱟᱱᱟ᱾ ᱱᱩᱠᱩ ᱤᱝᱞᱤᱥ, ᱵᱟᱝᱞᱟ, ᱩᱲᱤᱭᱟ, ᱦᱤᱱᱫᱤ ᱢᱤᱰᱤᱭᱟᱢ ᱩᱱᱠᱩ ᱜᱤᱫᱽᱨᱟᱹ ᱥᱟᱶ ᱱᱤᱛ ᱫᱩᱲᱩᱵ ᱠᱟᱛᱮ ᱥᱠᱩᱞ ᱨᱮ, ᱠᱚᱞᱮᱡᱽ ᱨᱮ ᱩᱱᱠᱩ ᱥᱟᱶ ᱠᱚ ᱚᱞᱚᱜ ᱠᱟᱱᱟ᱾ ᱟᱫᱚ ᱚᱱᱟᱨᱮ ᱱᱩᱠᱩ ᱛᱮᱦᱮᱧ ᱡᱟᱦᱟᱸ ᱱᱩᱭ ᱱᱚᱣᱟ ᱴᱨᱟᱥᱴ ᱟᱱᱰᱟᱨ ᱨᱮ ᱪᱟᱞᱟᱜ ᱠᱟᱱᱟ ᱥᱠᱩᱞ, ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ, ᱛᱩᱨᱩᱭ ᱜᱚᱴᱟᱝ ᱴᱷᱟᱶ ᱨᱮ ᱩᱲᱤᱥᱥᱟ ᱨᱮ ᱪᱟᱞᱟᱜ ᱠᱟᱱᱟ᱾ ᱟᱫᱚ ᱩᱱᱠᱩ ᱥᱠᱩᱞ ᱠᱚᱨᱮ ᱠᱷᱚᱱ ᱡᱟᱦᱟᱸ ᱜᱤᱫᱽᱨᱟᱹ ᱢᱮᱴᱨᱤᱠ ᱠᱚ ᱯᱟᱥ ᱟᱠᱟᱫᱼᱟ, ᱯᱟᱥ ᱠᱟᱛᱮ +2, +3 ᱠᱚ ᱚᱞᱚᱜ ᱠᱟᱱᱟ, ᱩᱱᱠᱩ ᱠᱚᱜᱮ ᱱᱚᱣᱟ ᱴᱨᱟᱥᱴ ᱛᱮᱦᱮᱧ ᱫᱚᱭ ᱥᱟᱨᱦᱟᱣ ᱠᱮᱫ ᱠᱚᱣᱟ᱾ ᱴᱷᱤᱠ, ᱟᱹᱰᱤ ᱟᱹᱰᱤ ᱥᱟᱨᱦᱟᱣ᱾